ᱤᱥᱥᱚᱨᱮ ᱠᱷᱩᱱ ᱠᱮᱫᱟ᱾ ᱡᱟᱦᱟᱸᱭ ᱜᱚᱡᱮ ᱡᱩᱫᱤ ᱠᱟᱹᱭ ᱠᱟᱱᱟ, ᱛᱚᱵᱮ ᱪᱮᱫᱟᱜ ᱤᱥᱥᱚᱨ ᱫᱚ ᱦᱚᱲᱮ ᱜᱚᱡᱮᱫ ᱠᱚᱛᱮᱭ ᱠᱷᱩᱱᱮᱫ ᱠᱟᱱᱟ? ᱠᱨᱤᱥᱴ ᱨᱮᱱ ᱫᱩᱞᱟᱹᱲᱤᱭᱟᱹ ᱵᱚᱭᱦᱟ ᱢᱤᱥᱨᱟ ᱠᱚ, ᱡᱚᱛᱚ ᱠᱚ ᱥᱟᱹᱜᱩᱱ ᱱᱮᱣᱛᱟ᱾ ᱟᱨᱦᱚᱸ ᱵᱚᱱ ᱧᱟᱯᱟᱢᱮᱱᱟ ᱱᱟᱣᱟ ᱥᱟᱸᱫᱮᱥᱟᱱ ᱛᱮ᱾ ᱛᱤᱦᱤᱧ ᱟᱵᱚ ᱫᱚ ᱟᱹᱰᱤ ᱡᱟᱹᱨᱩᱲ ᱠᱟᱛᱷᱟ ᱵᱚᱱ ᱜᱟᱞᱢᱟᱨᱟᱜᱼᱟ᱾ ᱛᱤᱱᱨᱮ ᱟᱵᱚ ᱫᱚ ᱵᱟᱭᱵᱮᱞ ᱨᱮᱭᱟᱜ ᱢᱟᱨᱮ ᱱᱤᱭᱚᱢ ᱯᱩᱛᱷᱤ ᱵᱚᱱ ᱧᱮᱞᱟ, ᱩᱱ ᱨᱮᱵᱚᱱ ᱧᱮᱞᱟ ᱤᱥᱥᱚᱨ ᱫᱚ ᱟᱭᱢᱟ ᱱᱟᱜᱽᱨᱟᱦᱟ ᱠᱚᱭ ᱱᱟᱥᱟᱣ ᱪᱟᱵᱟᱣ ᱟᱠᱟᱫᱟ ᱟᱨ ᱟᱭᱢᱟ ᱦᱚᱲ ᱠᱚᱦᱚᱸᱭ ᱜᱚᱡ ᱪᱟᱵᱟᱣ ᱟᱠᱟᱫ ᱠᱚᱣᱟ᱾ ᱛᱚᱵᱮ ᱪᱮᱫ ᱤᱥᱥᱚᱨ ᱫᱚ ᱥᱟᱹᱨᱤᱜᱮ ᱦᱚᱲᱮ ᱜᱚᱡ ᱮᱫ ᱠᱚᱛᱮᱭ ᱠᱷᱩᱱᱮᱫ ᱠᱟᱱᱟ? ᱥᱤᱨᱡᱟᱹᱣ ᱯᱩᱛᱷᱤ 6 ᱨᱮᱵᱚᱱ ᱧᱮᱞ ᱮᱫᱟ, ᱤᱥᱥᱚᱨ ᱵᱟᱵᱟ ᱫᱚ ᱢᱟᱨᱟᱝ ᱰᱩᱵᱟᱹ ᱫᱟᱜ ᱛᱮ ᱦᱚᱲᱮ ᱜᱚᱡ ᱪᱟᱵᱟ ᱠᱮᱫ ᱠᱚᱣᱟ᱾ ᱮᱠᱮᱱ ᱦᱚᱲ ᱫᱚ ᱵᱟᱝ, ᱥᱟᱱᱟᱢ ᱡᱟᱱᱣᱟᱨ ᱠᱚᱦᱚᱸᱭ ᱜᱚᱡ ᱪᱟᱵᱟ ᱠᱮᱫ ᱠᱚᱣᱟ᱾ ᱫᱷᱟᱹᱨᱛᱤ ᱨᱮ ᱡᱤᱣᱤᱭᱟᱱ ᱠᱚ ᱥᱟᱸᱜᱮ ᱵᱟᱹᱰᱟᱹᱜ ᱞᱟᱹᱜᱤᱫ ᱮᱠᱮᱱ ᱱᱚᱣᱟ ᱦᱟᱲᱟᱢ ᱨᱮᱱ ᱵᱚᱸᱥ ᱟᱨ ᱢᱤᱢᱤᱫ ᱡᱚᱲᱟ ᱡᱤᱣᱤᱭᱟᱱ ᱠᱚ ᱪᱷᱟᱰᱟ ᱠᱟᱛᱮ ᱥᱟᱱᱟᱢ ᱠᱚᱜᱮᱭ ᱜᱚᱡ ᱪᱟᱵᱟ ᱠᱮᱫ ᱠᱚᱣᱟ᱾ ᱥᱤᱨᱡᱟᱹᱣ ᱯᱩᱛᱷᱤ 19 ᱦᱟᱹᱴᱤᱧ ᱨᱮ ᱥᱚᱫᱚᱢ ᱜᱚᱢᱚᱨᱟ ᱱᱟᱜᱽᱨᱟᱦᱟ ᱫᱚ ᱜᱚᱱᱫᱷᱚᱠ ᱨᱮᱭᱟᱜ ᱥᱮᱸᱜᱮᱞ ᱫᱟᱜ ᱛᱮᱭ ᱱᱟᱥᱟᱣ ᱪᱟᱵᱟ ᱠᱮᱫᱟ ᱟᱨ ᱞᱚᱴ ᱟᱨ ᱟᱡ ᱨᱮᱱ ᱵᱟᱨᱭᱟ ᱠᱩᱲᱤ ᱪᱷᱟᱰᱟ ᱠᱟᱛᱮ ᱥᱟᱱᱟᱢ ᱠᱚᱜᱮ ᱜᱚᱱᱫᱷᱚᱠ ᱥᱮᱸᱜᱮᱞ ᱛᱮᱭ ᱡᱮᱨᱮᱫ ᱜᱚᱡ ᱪᱟᱵᱟ ᱠᱮᱫ ᱠᱚᱣᱟ᱾ ᱩᱰᱩᱠ ᱪᱟᱞᱟᱜ ᱯᱩᱛᱷᱤ 12 ᱦᱟᱹᱴᱤᱧ 29 ᱠᱷᱚᱡ ᱢᱤᱥᱚᱨ ᱫᱤᱥᱚᱢ ᱨᱮᱱ ᱥᱟᱱᱟᱢ ᱯᱟᱹᱦᱤᱞ ᱡᱟᱱᱟᱢ ᱦᱚᱯᱚᱱ ᱠᱚᱭ ᱜᱚᱡ ᱪᱟᱵᱟ ᱠᱮᱫ ᱠᱚᱣᱟ᱾ ᱩᱰᱩᱠ ᱪᱟᱞᱟᱜ ᱯᱩᱛᱷᱤ 14 ᱦᱟᱹᱴᱤᱧ ᱨᱮ ᱢᱤᱥᱚᱨ ᱫᱤᱥᱚᱢ ᱯᱷᱟᱨᱟᱣ ᱨᱟᱡᱟ ᱨᱮᱱ ᱥᱟᱱᱟᱢ ᱥᱟᱫᱚᱢ ᱥᱤᱯᱟᱹᱦᱤ ᱠᱚᱫᱚ ᱟᱨᱟᱜ ᱡᱟᱞᱟᱯᱩᱨᱤ ᱨᱮ ᱟᱡ ᱨᱮᱱ ᱥᱟᱫᱚᱢ ᱥᱩᱫᱷᱟᱹ ᱜᱮ ᱟᱨᱟᱜ ᱡᱟᱞᱟᱯᱩᱨᱤ ᱨᱮᱭ ᱩᱱᱩᱢ ᱜᱚᱡ ᱪᱟᱵᱟ ᱠᱮᱫ ᱠᱚᱣᱟ᱾ ᱛᱚᱵᱮ ᱪᱮᱫ ᱤᱥᱥᱚᱨ ᱫᱚ ᱥᱟᱹᱨᱤᱜᱮ ᱦᱚᱲᱮ ᱜᱚᱡ ᱮᱫ ᱠᱚᱛᱮᱭ ᱠᱷᱩᱱᱮᱫ ᱠᱟᱱᱟ? ᱩᱰᱩᱠ ᱪᱟᱞᱟᱜ ᱯᱩᱛᱷᱤ 20 ᱦᱟᱹᱴᱤᱧ ᱨᱮ ᱤᱥᱥᱚᱨ ᱫᱚ ᱟᱡ ᱛᱮᱫ ᱜᱮ 10 ᱦᱩᱠᱩᱢᱮ ᱮᱢᱟᱵᱚᱱ ᱠᱟᱱᱟ ᱟᱨ ᱚᱱᱟ ᱠᱚ ᱢᱩᱫᱽᱨᱮ ᱟᱞᱚᱢ ᱠᱷᱩᱱᱟ ᱢᱮᱱᱛᱮᱭ ᱵᱟᱨᱚᱱᱮᱫ ᱵᱚᱱ ᱠᱟᱱᱟ᱾ ᱛᱚᱵᱮ ᱪᱮᱫᱟᱜ ᱟᱡ ᱛᱮᱫ ᱫᱚᱭ ᱠᱷᱩᱱᱮᱫ ᱠᱟᱱᱟ? ᱪᱮᱫ ᱟᱡ ᱫᱚᱭ ᱤᱥᱥᱚᱨ ᱠᱟᱱᱛᱮ ᱟᱭᱟᱜ ᱠᱩᱥᱤ ᱞᱮᱠᱟ ᱡᱟᱦᱟᱱᱟᱜ ᱜᱮᱭ ᱠᱟᱹᱢᱤ ᱫᱟᱲᱮᱭᱟᱜᱼᱟ? ᱫᱩᱞᱟᱹᱲᱤᱭᱟᱹ ᱵᱚᱭᱦᱟ ᱢᱤᱥᱨᱟ ᱠᱚ, ᱟᱵᱚ ᱫᱚ ᱦᱩᱫᱤᱥ ᱦᱩᱭᱩᱜ ᱛᱟᱵᱚᱱᱟ, ᱤᱥᱥᱚᱨ ᱫᱚ ᱟᱵᱚ ᱞᱮᱠᱟᱱ ᱢᱟᱱᱣᱟ ᱫᱚᱭ ᱵᱟᱝ ᱠᱟᱱᱟ᱾ ᱤᱥᱥᱚᱨ ᱵᱟᱵᱟ ᱫᱚ ᱥᱟᱱᱟᱢ ᱫᱟᱲᱮᱭᱟᱱᱤᱡ ᱟᱨ ᱟᱹᱠᱤᱞᱟᱱᱤᱡ ᱠᱟᱱᱟᱭ᱾ ᱟᱵᱚ ᱫᱚ ᱩᱱᱤ ᱵᱟᱵᱚᱱ ᱥᱤᱨᱡᱟᱹᱣ ᱟᱠᱟᱫᱮᱭᱟ, ᱢᱮᱱᱠᱷᱟᱱ ᱟᱡ ᱜᱮ ᱟᱵᱚᱭ ᱥᱤᱨᱡᱟᱹᱣ ᱟᱠᱟᱫ ᱵᱚᱱᱟ᱾ ᱟᱵᱚ ᱱᱚᱣᱟ ᱡᱤᱭᱚᱱ ᱨᱮ ᱡᱤᱣᱮᱫ ᱢᱮᱱᱟᱜ ᱵᱚᱱᱟ ᱟᱨ ᱟᱵᱚᱣᱟᱜ ᱠᱟᱹᱢᱤ ᱠᱚᱵᱚᱱ ᱠᱟᱹᱢᱤᱭᱮᱫ ᱠᱟᱱᱟ ᱮᱠᱮᱱ ᱩᱱᱤᱭᱟᱜ ᱫᱟᱭᱟ ᱛᱮᱜᱮ᱾ ᱟᱵᱚ ᱫᱚ ᱟᱨᱦᱚᱸ ᱦᱩᱫᱤᱥ ᱦᱩᱭᱩᱜ ᱛᱟᱵᱚᱱᱟ ᱡᱮ ᱤᱥᱥᱚᱨ ᱫᱚ ᱛᱤᱥ ᱦᱚᱸ ᱵᱟᱭ ᱜᱟᱹᱞᱛᱤᱭᱟ, ᱵᱟᱭ ᱵᱷᱩᱞᱟ᱾ ᱤᱥᱥᱚᱨ ᱚᱠᱟᱭ ᱠᱟᱹᱢᱤᱭᱮᱫ ᱠᱟᱱ, ᱚᱱᱟ ᱫᱚ ᱵᱷᱟᱹᱜᱤ, ᱥᱚᱱᱚᱛ ᱟᱨ ᱥᱚᱨᱚᱥ ᱜᱮᱭᱟ᱾ ᱤᱥᱥᱚᱨ ᱚᱠᱟᱭ ᱠᱟᱹᱢᱤᱭᱮᱫ ᱠᱟᱱ, ᱚᱱᱟ ᱛᱟᱭᱚᱢ ᱨᱮ ᱡᱟᱦᱟᱱᱟᱜ ᱵᱟᱝ ᱡᱟᱦᱟᱱᱟᱜ ᱢᱮᱱᱟᱜᱼᱟ᱾ ᱢᱮᱱᱠᱷᱟᱱ ᱚᱱᱟ ᱫᱚ ᱟᱵᱚ ᱟᱭᱢᱟ ᱚᱠᱛᱮ ᱨᱮ ᱵᱟᱵᱚᱱ ᱵᱩᱡᱷᱟᱹᱣ ᱫᱟᱲᱮᱭᱟᱜ ᱠᱟᱱᱟ᱾ ᱡᱩᱫᱤ ᱟᱭᱢᱟ ᱦᱚᱲ ᱫᱚ ᱤᱥᱥᱚᱨ ᱵᱤᱨᱩᱫᱷ ᱠᱟᱹᱭ ᱵᱷᱮᱫ ᱨᱮᱜᱮ ᱠᱚ ᱛᱟᱦᱮᱱᱟ ᱟᱨ ᱟᱭᱢᱟ ᱦᱚᱲ ᱨᱮᱱ ᱫᱩᱠ ᱠᱚᱥᱴᱚ ᱨᱮᱱ ᱠᱟᱨᱚᱱ ᱠᱚ ᱦᱩᱭᱩᱜᱼᱟ, ᱩᱱᱨᱮ ᱤᱥᱥᱚᱨ ᱫᱚᱭ ᱜᱚᱴᱟ ᱫᱟᱲᱮᱭᱟᱜᱼᱟ, ᱟᱭᱢᱟ ᱦᱩᱭ ᱟᱠᱟᱱᱟ, ᱟᱫᱚ ᱵᱟᱝ᱾ ᱢᱚᱱ ᱟᱹᱪᱩᱨ ᱞᱟᱹᱜᱤᱫ ᱚᱠᱟ ᱥᱚᱢᱚᱭ ᱟᱨ ᱚᱠᱛᱮ ᱮᱢ ᱦᱩᱭ ᱞᱮᱱᱟ, ᱚᱱᱟ ᱫᱚ ᱢᱩᱪᱟᱹᱫ ᱟᱠᱟᱱᱟ᱾ ᱚᱱᱟ ᱚᱠᱛᱮ ᱫᱚ ᱵᱷᱟᱹᱜᱤ ᱠᱟᱹᱢᱤ ᱨᱮ ᱵᱟᱠᱚ ᱞᱟᱜᱟᱣ ᱞᱮᱫᱟ, ᱢᱮᱱᱠᱷᱟᱱ ᱮᱠᱮᱱ ᱵᱟᱹᱲᱤᱡ ᱠᱟᱹᱢᱤ ᱜᱮᱠᱚ ᱠᱟᱹᱢᱤ ᱟᱠᱟᱫᱟ᱾ ᱩᱱᱨᱮ ᱤᱥᱥᱚᱨ ᱫᱚ ᱩᱱᱠᱩ ᱱᱟᱥᱟᱣ ᱜᱤᱰᱤ ᱠᱟᱠᱚ ᱨᱮᱭᱟᱜ ᱮ ᱜᱚᱴᱟ ᱫᱟᱲᱮᱭᱟᱜᱼᱟ᱾ ᱚᱱᱮᱭ ᱢᱮᱱᱮᱫ ᱞᱮᱠᱟ, "ᱱᱤᱛᱚᱜ ᱫᱚᱧ ᱵᱮᱨᱮᱫᱼᱟ", ᱮᱱᱛᱮ ᱱᱟᱪᱟᱨ ᱱᱟᱸᱫᱟᱱᱤᱡ ᱫᱚᱭ ᱥᱟᱱᱛᱟᱣ ᱚᱪᱚᱜ ᱠᱟᱱᱟ᱾ ᱯᱟᱹᱦᱤᱞ ᱥᱟᱹᱨᱤ ᱠᱟᱛᱷᱟ ᱫᱚ ᱱᱚᱣᱟ ᱠᱟᱱᱟ, ᱩᱱᱠᱩ ᱦᱚᱲ ᱫᱚ ᱵᱷᱟᱹᱜᱤ ᱦᱚᱲ ᱫᱚ ᱵᱟᱠᱚ ᱛᱟᱦᱮᱸ ᱠᱟᱱᱟ᱾ ᱩᱱᱠᱩ ᱦᱚᱲ ᱫᱚ ᱟᱹᱰᱤ ᱵᱮᱵᱟᱹᱲᱤᱡ ᱟᱨ ᱵᱮᱵᱟᱛᱟᱣ ᱦᱚᱲ ᱠᱚ ᱛᱟᱦᱮᱸ ᱠᱟᱱᱟ᱾ ᱠᱟᱹᱭ ᱵᱷᱮᱫ ᱨᱮᱜᱮ ᱠᱚ ᱛᱟᱦᱮᱱ ᱠᱟᱱ ᱛᱟᱦᱮᱸ ᱠᱟᱱᱟ ᱟᱨ ᱮᱴᱟᱜ ᱦᱚᱲ ᱠᱚᱦᱚᱸ ᱠᱟᱹᱭ ᱞᱟᱹᱜᱤᱫ ᱠᱚ ᱩᱥᱠᱩᱨᱮᱫ ᱠᱚ ᱛᱟᱦᱮᱸ ᱠᱟᱱᱟ᱾ ᱤᱥᱟᱭᱟᱥ ᱱᱟᱹᱵᱤᱭᱟᱜ ᱯᱩᱛᱷᱤ 64 ᱦᱟᱹᱴᱤᱧ 5 ᱨᱮ ᱢᱮᱱᱮᱫ ᱞᱮᱠᱟ, ᱟᱵᱚ ᱥᱟᱱᱟᱢ ᱠᱚᱜᱮ ᱵᱚᱱ ᱠᱟᱹᱭ ᱟᱠᱟᱫᱟ ᱟᱨ ᱥᱟᱹᱡᱟᱹᱭ ᱧᱟᱢ ᱞᱮᱠ ᱠᱟᱱᱟ ᱵᱚᱱ᱾ ᱪᱮᱫᱟᱜ ᱡᱮ ᱤᱥᱥᱚᱨ ᱫᱚ ᱥᱚᱱᱚᱛ ᱟᱨ ᱮ ᱫᱷᱚᱨᱚᱢ ᱜᱮᱛᱮ ᱥᱟᱱᱟᱢ ᱵᱮᱥᱚᱱᱚᱛ ᱟᱨ ᱵᱮᱫᱷᱚᱨᱚᱢ ᱨᱮᱭᱟᱜ ᱮ ᱵᱤᱪᱟᱹᱨᱟ ᱟᱨ ᱮ ᱥᱟᱹᱡᱟᱹᱭ ᱵᱚᱱᱟ᱾ ᱨᱳᱢᱤᱭᱳ ᱠᱚᱣᱟᱜ ᱪᱤᱴᱷᱤ 3 ᱦᱟᱹᱴᱤᱧ 10 ᱨᱮᱭ ᱢᱮᱱᱮᱫ ᱞᱮᱠᱟ, ᱫᱷᱚᱨᱚᱢ ᱦᱚᱲ ᱫᱚ ᱚᱠᱚᱭ ᱦᱚᱸ ᱵᱟᱹᱱᱩᱜ ᱠᱚᱣᱟ, ᱢᱤᱫ ᱜᱚᱴᱮᱱ ᱦᱚᱸ ᱵᱟᱹᱱᱩᱜ ᱠᱚᱣᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱵᱚ ᱫᱚ ᱵᱟᱰᱟᱭ ᱦᱩᱭᱩᱜ ᱛᱟᱵᱚᱱᱟ, ᱤᱥᱥᱚᱨ ᱵᱟᱵᱟ ᱚᱠᱟ ᱯᱚᱱᱛᱷᱟ, ᱚᱱᱟ ᱯᱚᱱᱛᱷᱟ ᱫᱚ ᱟᱵᱚ ᱞᱟᱹᱜᱤᱫ ᱫᱚ ᱵᱮᱵᱟᱰᱟᱭ ᱜᱮᱭᱟ, ᱢᱮᱱᱠᱷᱟᱱ ᱥᱚᱨᱚᱥ ᱜᱮᱭᱟ᱾ ᱛᱤᱱᱨᱮ ᱢᱟᱱᱣᱟ ᱫᱚ ᱤᱥᱥᱚᱨ ᱵᱤᱨᱩᱫᱷ ᱠᱟᱹᱭ ᱵᱷᱮᱫ ᱨᱮᱜᱮᱭ ᱛᱟᱦᱮᱱ ᱠᱟᱱᱟ ᱟᱨ ᱮᱴᱟᱜ ᱦᱚᱲ ᱠᱚᱨᱮᱱ ᱫᱩᱠ ᱠᱚᱥᱴᱚ ᱨᱮᱱ ᱠᱟᱨᱚᱱᱮ ᱦᱩᱭᱩᱜ ᱠᱟᱱᱟ, ᱩᱱᱨᱮ ᱤᱥᱥᱚᱨ ᱵᱟᱵᱟ ᱫᱚ ᱱᱩᱠᱩ ᱢᱟᱱᱣᱟ ᱠᱚ ᱜᱚᱡ ᱜᱤᱰᱤ ᱨᱮᱭᱟᱜ ᱮ ᱜᱚᱴᱟᱭᱮᱫ ᱠᱟᱱᱟ᱾ ᱮᱱᱛᱮ ᱢᱟᱱᱣᱟ ᱫᱚ ᱛᱤᱱᱨᱮ ᱤᱥᱥᱚᱨ ᱴᱷᱮᱱᱮ ᱨᱟᱜ ᱮᱫ ᱠᱟᱱᱟ, ᱩᱱᱤ ᱫᱚ ᱚᱱᱟ ᱨᱮᱭᱟᱜ ᱩᱥᱟᱹᱨᱟᱭ ᱵᱤᱪᱟᱹᱨᱮᱫ ᱠᱟᱱ ᱛᱟᱭᱟ᱾ ᱮᱱᱛᱮ ᱢᱚᱱ ᱟᱹᱪᱩᱨ ᱨᱮᱭᱟᱜ ᱚᱠᱟ ᱥᱩᱢᱚᱭᱮ ᱮᱢ ᱟᱠᱟᱫ ᱵᱚᱱ, ᱚᱱᱟ ᱥᱩᱢᱚᱭ ᱨᱮ ᱢᱚᱱ ᱵᱟᱵᱚᱱ ᱟᱹᱪᱩᱨ ᱞᱮᱠᱷᱟᱡ, ᱤᱥᱥᱚᱨ ᱫᱚ ᱱᱚᱝᱠᱟᱱᱟᱜ ᱮ ᱜᱚᱴᱟ ᱫᱟᱲᱮᱭᱟᱜ ᱜᱮᱭᱟ᱾ ᱟᱨ ᱟᱵᱚᱣᱟᱜ ᱵᱮᱵᱟᱛᱟᱣ ᱟᱨ ᱠᱟᱹᱭ ᱪᱮᱛᱟᱱ ᱠᱟᱹᱭ ᱤᱭᱟᱹᱛᱮ ᱟᱵᱚ ᱫᱚᱭ ᱱᱟᱥᱟᱣ ᱜᱤᱰᱤ ᱠᱟᱵᱚᱱᱟ᱾ ᱢᱩᱪᱟᱹᱫ ᱨᱮ ᱡᱚᱛᱚ ᱠᱚ ᱟᱭᱢᱟ ᱥᱟᱨᱦᱟᱣ ᱟᱨ ᱢᱟᱱᱚᱛ ᱡᱚᱦᱟᱨ᱾ ᱟᱨᱦᱚᱸ ᱵᱚᱱ ᱧᱟᱯᱟᱢᱟ ᱱᱟᱣᱟ ᱥᱟᱸᱫᱮᱥ ᱟᱱᱛᱮ᱾